ᱵᱟᱝ ᱵᱟᱰᱟᱭ ᱠᱷᱟᱹᱛᱤᱨ ᱛᱮ ᱟᱹᱰᱤᱜᱟᱱ ᱟᱹᱫᱤᱵᱟᱹᱥᱤ ᱠᱚᱜᱮ 1 ᱡᱟᱱᱩᱣᱟᱨᱤ ᱦᱤᱞᱳᱜ ᱯᱤᱠᱱᱤᱠ ᱟᱨ ᱨᱟᱹᱥᱠᱟᱹ ᱨᱚᱢᱚᱡᱟᱜᱼᱟ ᱠᱚ, ᱢᱮᱱᱠᱷᱟᱱ ᱟᱹᱫᱤᱵᱟᱹᱥᱤ ᱠᱚᱣᱟᱜ ᱫᱚ 1 ᱡᱟᱱᱩᱣᱟᱨᱤ ᱦᱤᱞᱳᱜ ᱫᱚ ᱵᱞᱮᱠ ᱰᱮ ᱠᱟᱱᱟ, ᱠᱟᱞᱟ ᱫᱤᱱ ᱠᱟᱱᱟ, ᱢᱮᱱᱫᱚ ᱫᱩᱠ ᱨᱮᱭᱟᱜ ᱫᱤᱱ ᱠᱟᱱᱟ᱾ ᱪᱮᱫᱟᱜ ᱫᱩᱠ ᱨᱮᱭᱟᱜ ᱫᱤᱱ ᱠᱟᱱᱟ ᱟᱨ 30,000 ᱦᱚᱲ ᱪᱮᱫᱟᱜ ᱴᱷᱩ ᱜᱚᱡ ᱞᱮᱫ ᱠᱚᱣᱟ ᱠᱚ, ᱱᱚᱣᱟ ᱟᱹᱰᱤ ᱰᱤᱴᱮᱞ ᱛᱮᱵᱚᱱ ᱵᱟᱰᱟᱭᱟ, ᱯᱷᱟᱹᱨᱪᱟᱹ ᱯᱷᱟᱨᱪᱟ ᱛᱮᱵᱚᱱ ᱵᱟᱰᱟᱭᱟ ᱫᱤᱥᱚᱢ ᱠᱷᱚᱵᱚᱨ ᱛᱟᱞᱟᱛᱮ᱾ 1 ᱞᱟᱠᱷ ᱠᱷᱚᱱ ᱦᱚᱸ ᱰᱷᱮᱨ ᱜᱮ ᱟᱹᱫᱤᱵᱟᱹᱥᱤ ᱠᱚ ᱡᱟᱣᱨᱟ ᱟᱠᱟᱱ ᱛᱟᱦᱮᱱᱟ ᱟᱨ ᱡᱚᱭᱯᱟᱞ ᱥᱤᱝ ᱢᱩᱱᱰᱟᱣᱟᱜ ᱛᱟᱺᱜᱤ ᱛᱟᱲᱟᱜ ᱨᱮᱠᱚ ᱛᱟᱦᱮᱸ ᱠᱟᱱᱟ, ᱪᱮᱫᱟᱜ ᱥᱮ ᱡᱚᱭᱯᱟᱞ ᱥᱤᱝ ᱢᱩᱱᱰᱟᱣᱟᱜ ᱱᱮᱛᱨᱤᱛᱛᱚ ᱛᱮᱜᱮ ᱱᱚᱰᱮ ᱠᱚ ᱡᱟᱣᱨᱟ ᱟᱠᱟᱱ ᱛᱟᱦᱮᱱᱚᱜᱼᱟ ᱟᱨ ᱡᱚᱭᱯᱟᱞ ᱥᱤᱝ ᱢᱩᱱᱰᱟ ᱵᱟᱭ ᱥᱮᱴᱮᱨ ᱟᱠᱟᱱ ᱛᱟᱦᱮᱱᱚᱜᱼᱟ᱾ ᱩᱱᱤᱭᱟᱜ ᱛᱟᱺᱜᱤ ᱛᱟᱲᱟᱜ ᱨᱮᱜᱮ ᱡᱚᱛᱚ ᱦᱚᱲ ᱠᱚ ᱛᱟᱦᱮᱸ ᱠᱟᱱᱟ ᱟᱨ ᱡᱟᱣᱨᱟ ᱠᱚ ᱛᱟᱦᱮᱸ ᱠᱟᱱᱟ ᱯᱨᱟᱭ 1 ᱞᱟᱠᱷ ᱠᱷᱚᱱ ᱦᱚᱸ ᱰᱷᱮᱨ ᱜᱮ ᱥᱟᱱᱛᱟᱲ ᱟᱨ ᱟᱹᱫᱤᱵᱟᱹᱥᱤ ᱠᱚ ᱢᱤᱞᱟᱹᱣ ᱠᱟᱛᱮ᱾ ᱱᱤᱭᱟᱹ ᱛᱟᱞᱟᱨᱮ ᱟᱪᱠᱟᱛᱮ ᱡᱟᱹᱯᱤᱫ ᱩᱨᱤᱡ ᱠᱟᱛᱮ ᱢᱮᱥᱤᱱ ᱜᱟᱱ ᱵᱟᱱᱫᱩᱠ ᱛᱮ ᱟᱱᱫᱷᱟ ᱫᱷᱩᱱ ᱜᱩᱞᱤ ᱠᱚ ᱟᱲᱟᱜ ᱠᱮᱜᱼᱟ᱾ ᱤᱱᱟᱹ ᱠᱷᱟᱱ ᱯᱨᱟᱭ 30,000 ᱠᱷᱚᱱ ᱦᱚᱸ ᱰᱷᱮᱨ ᱜᱮ ᱥᱟᱱᱛᱟᱲ ᱠᱚ ᱜᱚᱡ ᱮᱱᱟ, ᱟᱹᱫᱤᱵᱟᱹᱥᱤ ᱠᱚᱠᱚ ᱜᱚᱡ ᱮᱱᱟ᱾ ᱩᱱᱟᱹᱜ ᱥᱟᱸᱜᱮ ᱟᱹᱫᱤᱵᱟᱹᱥᱤ ᱠᱚ ᱜᱚᱡ ᱮᱱᱟ, ᱱᱚᱣᱟ ᱫᱚ ᱵᱟᱝ ᱥᱟᱦᱟᱜ ᱞᱮᱠᱟᱱᱟᱜ ᱠᱟᱛᱷᱟ ᱠᱟᱱ ᱜᱮᱭᱟ᱾ ᱢᱮᱱᱠᱷᱟᱱ ᱪᱮᱫᱟᱜ ᱠᱚ ᱜᱚᱡ ᱠᱮᱫ ᱠᱚᱣᱟ? ᱚᱠᱟ ᱴᱷᱟᱶ, ᱚᱠᱟ ᱡᱟᱭᱜᱟ ᱨᱮᱠᱚ ᱜᱚᱡ ᱠᱮᱫ ᱠᱚᱣᱟ? ᱪᱮᱫ ᱠᱷᱟᱹᱛᱤᱨ ᱛᱮ? ᱪᱮᱫ ᱵᱟᱹᱲᱤᱡ ᱛᱟᱦᱮᱸ ᱠᱟᱱᱟ? ᱚᱠᱟ ᱫᱤᱱ? ᱱᱚᱣᱟ ᱜᱷᱚᱴᱚᱱᱟ ᱦᱩᱭ ᱠᱟᱛᱮ 75 ᱵᱚᱪᱷᱚᱨ ᱦᱩᱭᱮᱱᱟ ᱟᱨ ᱚᱱᱟ ᱫᱤᱱ ᱫᱚ ᱛᱟᱦᱮᱸ ᱠᱟᱱᱟ 1 ᱡᱟᱱᱩᱣᱟᱨᱤ 1948᱾ ᱱᱚᱣᱟ 1 ᱡᱟᱱᱩᱣᱟᱨᱤ ᱚᱱᱟ ᱯᱨᱚᱛᱷᱚᱢ ᱵᱚᱪᱷᱚᱨ ᱛᱟᱦᱮᱸ ᱠᱟᱱᱟ, ᱯᱨᱚᱛᱷᱚᱢ ᱢᱟᱹᱦᱱᱟᱹ ᱨᱮᱭᱟᱜ ᱛᱟᱹᱨᱤᱠᱷ ᱛᱟᱦᱮᱸ ᱠᱟᱱᱟ, ᱡᱟᱦᱟᱸ ᱫᱚ ᱵᱷᱟᱨᱚᱛ ᱥᱟᱹᱫᱷᱤᱱ ᱠᱟᱛᱮ ᱯᱨᱚᱛᱷᱚᱢ ᱡᱟᱱᱩᱣᱟᱨᱤ ᱨᱮᱭᱟᱜ 1 ᱛᱟᱹᱨᱤᱠᱷ ᱛᱟᱦᱮᱸ ᱠᱟᱱᱟ᱾ ᱭᱟᱱᱤ ᱠᱤ ᱟᱵᱚᱣᱟᱜ ᱵᱷᱟᱨᱚᱛ ᱟᱡᱟᱫ ᱞᱮᱱᱟ 15 ᱟᱜᱚᱥᱴ 1947᱾ ᱴᱷᱤᱠ 4 ᱢᱟᱹᱦᱱᱟᱹ ᱵᱟᱫ ᱠᱷᱟᱱ ᱜᱮ 1 ᱡᱟᱱᱩᱣᱟᱨᱤ 1948, ᱱᱚᱣᱟ ᱫᱤᱱ ᱨᱮᱜᱮ ᱟᱹᱫᱤᱵᱟᱹᱥᱤ ᱠᱚ ᱪᱮᱛᱟᱱ ᱨᱮ ᱱᱚᱝᱠᱟᱱᱟᱜ ᱵᱟᱹᱲᱤᱡ ᱜᱷᱚᱴᱚᱱᱟ ᱜᱷᱚᱴᱟᱣ ᱮᱱᱟ᱾ ᱥᱟᱹᱫᱷᱤᱱ ᱵᱷᱟᱨᱚᱛ ᱨᱮ ᱱᱚᱣᱟ ᱫᱚ ᱯᱳᱭᱞᱳ ᱫᱷᱚᱢ ᱡᱟᱞᱤᱭᱟᱱᱣᱟᱞᱟᱵᱟᱜᱽ ᱦᱚᱛᱛᱟᱠᱟᱱᱰ ᱞᱮᱠᱟᱱᱟᱜ ᱜᱷᱚᱴᱚᱱᱟ ᱠᱟᱱᱟ᱾ ᱱᱚᱣᱟ ᱢᱮᱥᱤᱱ ᱜᱟᱱ ᱵᱟᱱᱫᱩᱠ ᱫᱚ ᱚᱠᱚᱭ ᱠᱚ ᱯᱷᱟᱭᱟᱨᱤᱝ ᱞᱮᱫᱟ ᱟᱨ ᱚᱱᱟ ᱯᱷᱟᱭᱟᱨᱤᱝ ᱵᱟᱱᱫᱩᱠ ᱛᱮ 30,000 ᱠᱷᱚᱱ ᱦᱚᱸ ᱰᱷᱮᱨ ᱜᱮ ᱟᱹᱫᱤᱵᱟᱹᱥᱤ ᱠᱚ ᱜᱚᱡ ᱮᱱᱟ? ᱚᱱᱟ ᱫᱚ ᱩᱲᱤᱥᱥᱟ ᱨᱮᱱ ᱯᱩᱞᱤᱥ ᱜᱮ ᱱᱚᱣᱟ ᱢᱮᱥᱤᱱ ᱜᱟᱱ ᱠᱚ ᱯᱷᱟᱭᱟᱨᱤᱝ ᱞᱮᱫᱟ᱾ ᱢᱮᱱᱫᱚ ᱵᱷᱟᱨᱚᱛ ᱫᱤᱥᱚᱢ ᱨᱮᱱ ᱩᱲᱤᱥᱥᱟ ᱨᱟᱡᱽᱡᱚ ᱨᱮᱱ ᱯᱩᱞᱤᱥ ᱠᱚ ᱯᱷᱟᱭᱟᱨᱤᱝ ᱛᱮ ᱟᱹᱫᱤᱵᱟᱹᱥᱤ ᱠᱚ ᱜᱚᱡ ᱞᱮᱱᱟ᱾ ᱟᱨ ᱚᱱᱟ ᱥᱚᱸᱜᱮ ᱛᱮ ᱩᱱ ᱚᱠᱛᱮ ᱨᱮᱱ ᱥᱚᱢᱟᱡᱽᱵᱟᱫᱤ ᱯᱟᱨᱴᱤ ᱨᱮᱱ ᱱᱮᱛᱟ ᱢᱚᱱᱳᱦᱚᱨ ᱞᱳᱦᱤᱭᱟᱭ ᱢᱮᱱ ᱠᱮᱫᱟ, ᱱᱚᱣᱟ ᱫᱚ ᱟᱡᱟᱫ ᱵᱷᱟᱨᱚᱛ ᱨᱮᱭᱟᱜ ᱡᱟᱞᱤᱭᱟᱱᱣᱟᱞᱟᱵᱟᱜᱽ ᱦᱚᱛᱛᱟᱠᱟᱱᱰᱚ ᱠᱟᱱᱟ᱾ ᱵᱷᱟᱨᱚᱛ ᱫᱤᱥᱚᱢ ᱥᱟᱹᱫᱷᱤᱱ ᱟᱠᱟᱱᱟ ᱟᱨ ᱱᱚᱣᱟ ᱥᱟᱹᱫᱷᱤᱱ ᱚᱠᱛᱮ ᱨᱮᱱ ᱜᱨᱤᱦᱚ ᱢᱚᱱᱛᱨᱤ ᱥᱚᱨᱫᱟᱨ ᱵᱚᱞᱞᱚᱵᱷ ᱵᱷᱟᱭ ᱯᱮᱴᱮᱞᱟᱜ ᱱᱮᱛᱨᱤᱛᱛᱚ ᱛᱮ ᱫᱤᱥᱚᱢ ᱨᱮᱭᱟᱜ ᱥᱴᱮᱴ, ᱨᱟᱡᱽᱡᱚ ᱠᱚ, ᱯᱚᱱᱚᱛ ᱠᱚ ᱨᱮᱭᱟᱜ ᱥᱤᱢᱟᱹᱱᱟ ᱦᱟᱹᱴᱤᱧᱚᱜ ᱠᱟᱱ ᱛᱟᱦᱮᱱᱚᱜᱼᱟ᱾ ᱤᱱᱟᱹ ᱚᱠᱛᱮ ᱨᱮᱜᱮ ᱥᱤᱝᱵᱷᱩᱢ ᱥᱴᱮᱴ ᱨᱮ ᱛᱟᱦᱮᱸ ᱠᱟᱱ ᱥᱟᱨᱟᱭᱠᱮᱞᱞᱟ ᱟᱨ ᱠᱷᱟᱨᱥᱟᱣᱟ, ᱱᱚᱣᱟ ᱤᱫᱤ ᱠᱟᱛᱮ ᱢᱤᱫᱴᱟᱝ ᱵᱤᱵᱟᱫ ᱮᱦᱚᱵ ᱮᱱᱟ᱾ ᱵᱤᱵᱟᱫ ᱮᱦᱚᱵᱚᱜ ᱨᱮᱭᱟᱜ ᱠᱟᱨᱚᱱ ᱫᱚ ᱦᱩᱭᱩᱜᱚᱜ ᱠᱟᱱᱟ ᱱᱚᱣᱟ, ᱡᱟᱦᱟᱸ ᱫᱚ ᱥᱟᱨᱟᱭᱠᱮᱞᱞᱟ ᱟᱨ ᱠᱷᱟᱨᱥᱟᱣᱟ ᱨᱮᱱ ᱟᱹᱫᱤᱵᱟᱹᱥᱤ ᱠᱚ ᱥᱮ ᱵᱟᱝ ᱚᱸᱰᱮᱱ ᱠᱚ ᱥᱛᱷᱟᱱᱤᱭᱚ ᱠᱚᱫᱚ ᱡᱷᱟᱲᱠᱷᱚᱸᱰ ᱨᱮᱭᱟᱜ ᱥᱚᱝᱥᱠᱨᱤᱛᱤ ᱜᱮᱠᱚ ᱯᱟᱸᱡᱟᱭᱮᱫ ᱠᱟᱱ ᱛᱟᱦᱮᱱᱟ᱾ ᱢᱮᱱᱠᱷᱟᱱ ᱮᱨᱤᱭᱟᱹ ᱟᱨ ᱡᱟᱭᱜᱟ ᱦᱤᱥᱟᱹᱵ ᱛᱮ ᱚᱸᱰᱮᱱ ᱠᱚᱣᱟᱜ ᱚᱸᱰᱮᱱᱟᱜ ᱵᱷᱟᱥᱟ, ᱞᱮᱝᱜᱩᱭᱮᱡᱽ ᱫᱚ ᱛᱟᱦᱮᱸ ᱠᱟᱱᱟ ᱩᱲᱤᱭᱟᱹ᱾ ᱪᱮᱫᱟᱜ ᱥᱮ ᱩᱲᱤᱥᱥᱟ ᱫᱚ ᱢᱤᱫᱴᱮᱱ ᱨᱟᱡᱽᱡᱚ ᱯᱚᱱᱚᱛ ᱵᱮᱱᱟᱣ ᱥᱟᱹᱛ ᱟᱠᱟᱱ ᱛᱟᱦᱮᱱᱚᱜᱼᱟ᱾ ᱚᱱᱟᱛᱮ ᱩᱲᱤᱥᱥᱟ ᱨᱮᱱ ᱥᱟᱥᱚᱱ ᱠᱚ, ᱡᱟᱦᱟᱸ ᱯᱨᱚᱥᱟᱥᱚᱱ ᱠᱚᱠᱚ ᱛᱟᱦᱮᱸ ᱠᱟᱱ, ᱩᱱᱠᱩ ᱫᱚᱠᱚ ᱛᱟᱭ ᱴᱷᱤᱠ ᱟᱠᱟᱫ ᱛᱟᱦᱮᱱᱚᱜᱼᱟ ᱡᱮ ᱥᱟᱨᱟᱭᱠᱮᱞᱞᱟ ᱟᱨ ᱠᱷᱟᱨᱥᱟᱣᱟ ᱫᱚ, ᱱᱚᱣᱟ ᱫᱚ ᱩᱲᱤᱥᱥᱟ ᱨᱮᱜᱮ ᱛᱟᱦᱮᱱᱟ᱾ ᱟᱨ ᱱᱚᱣᱟ ᱠᱮᱱᱫᱨᱚ ᱥᱚᱨᱠᱟᱨ ᱦᱚᱸᱭ ᱢᱟᱱᱟᱣ ᱥᱟᱹᱛ ᱟᱠᱟᱫ ᱛᱟᱦᱮᱱᱚᱜᱼᱟ᱾ ᱚᱸᱰᱮᱱ ᱠᱚ ᱥᱛᱷᱟᱱᱤᱭᱚ ᱡᱟᱦᱟᱸᱭ ᱯᱟᱵᱽᱞᱤᱠ ᱠᱚ ᱛᱟᱦᱮᱸ ᱠᱟᱱᱟ, ᱡᱟᱦᱟᱸᱭ ᱚᱸᱰᱮᱱ ᱠᱚ ᱥᱛᱷᱟᱱᱤᱭᱚ ᱟᱹᱫᱤᱵᱟᱹᱥᱤ ᱠᱚᱠᱚ ᱛᱟᱦᱮᱸ ᱠᱟᱱᱟ, ᱩᱱᱠᱩᱣᱟᱜ ᱠᱟᱛᱷᱟ ᱫᱚ ᱵᱟᱝ ᱠᱚ ᱟᱸᱡᱚᱢ ᱞᱮᱫᱟ᱾ ᱟᱨ ᱵᱟᱝ ᱠᱚ ᱟᱸᱡᱚᱢ ᱞᱮᱫ ᱠᱷᱟᱹᱛᱤᱨ ᱛᱮᱜᱮ ᱡᱷᱟᱲᱠᱷᱚᱸᱰ ᱨᱮᱱ ᱟᱹᱫᱤᱵᱟᱹᱥᱤ ᱠᱚᱫᱚ ᱠᱚ ᱨᱟᱸᱜᱟᱣ ᱮᱱᱟ᱾ ᱟᱨ ᱱᱚᱣᱟ ᱨᱟᱸᱜᱟᱣ ᱠᱷᱟᱹᱛᱤᱨ ᱛᱮᱜᱮ, ᱱᱚᱣᱟ ᱨᱮᱭᱟᱜ ᱯᱨᱚᱛᱤᱵᱟᱫ ᱠᱷᱟᱹᱛᱤᱨ ᱛᱮᱜᱮ ᱩᱱ ᱦᱤᱞᱳᱜ ᱫᱚ ᱚᱸᱰᱮ ᱠᱚ ᱡᱟᱣᱨᱟ ᱞᱮᱱᱟ, ᱡᱟᱦᱟᱸ ᱫᱚ ᱥᱟᱨᱟᱭᱠᱮᱞᱞᱟ ᱠᱷᱟᱨᱥᱟᱣᱟ ᱨᱮᱠᱚ ᱡᱟᱣᱨᱟ ᱞᱮᱱᱟ᱾ ᱱᱚᱣᱟ ᱦᱚᱸ ᱢᱮᱱᱚᱜᱚᱜ ᱠᱟᱱᱟ, ᱡᱟᱦᱟᱸ ᱫᱚ ᱩᱲᱤᱥᱥᱟ ᱨᱮ ᱡᱟᱦᱟᱸ ᱫᱚ ᱯᱟᱣᱟᱨᱯᱷᱩᱞ ᱱᱮᱛᱟ ᱠᱚᱠᱚ ᱛᱟᱦᱮᱸ ᱠᱟᱱᱟ, ᱩᱱᱠᱩ ᱠᱚᱣᱟᱜ ᱠᱟᱹᱢᱤ ᱦᱚᱨᱟ ᱠᱟᱱᱟ᱾ ᱪᱮᱫ ᱞᱮᱠᱟ? ᱢᱤᱫᱴᱮᱱ ᱩᱲᱤᱭᱟᱹ ᱱᱮᱛᱟ ᱵᱤᱡᱚᱭ ᱠᱩᱢᱟᱨ ᱯᱟᱱᱤ, ᱱᱩᱭᱟᱜ ᱜᱮ ᱛᱟᱦᱮᱸ ᱠᱟᱱᱟ ᱱᱚᱣᱟ ᱠᱚ ᱥᱟᱱᱟᱢ ᱯᱞᱮᱱᱤᱝ ᱫᱚ᱾ ᱱᱤᱛᱚᱜ ᱮᱢ ᱢᱮᱱ ᱫᱟᱲᱮᱭᱟᱜᱼᱟ, ᱡᱟᱦᱟᱸ ᱩᱲᱤᱭᱟᱹ ᱱᱮᱛᱟ ᱵᱤᱡᱚᱭ ᱠᱩᱢᱟᱨ ᱯᱟᱱᱤ ᱛᱟᱦᱮᱸ ᱠᱟᱱ, ᱱᱩᱭ ᱠᱷᱟᱹᱛᱤᱨ ᱛᱮᱜᱮ ᱱᱚᱣᱟ ᱠᱷᱟᱨᱥᱟᱣᱟ ᱜᱩᱞᱤᱠᱟᱱᱰ ᱜᱷᱚᱴᱚᱱᱟ ᱫᱚ ᱜᱷᱚᱴᱟᱣ ᱟᱠᱟᱱᱟ᱾ ᱩᱱ ᱚᱠᱛᱮ ᱨᱮ ᱛᱟᱦᱮᱸ ᱠᱟᱱ ᱠᱚᱝᱜᱨᱮᱥ ᱥᱚᱨᱠᱟᱨ, ᱡᱟᱦᱟᱸ ᱫᱚ ᱥᱮᱱᱴᱨᱟᱞ ᱨᱮ ᱠᱚᱝᱜᱨᱮᱥ ᱥᱚᱨᱠᱟᱨ ᱟᱨ ᱩᱲᱤᱥᱥᱟ ᱨᱮᱱ ᱦᱚᱸ ᱩᱲᱤᱥᱥᱟ ᱠᱚᱝᱜᱨᱮᱥ ᱥᱚᱨᱠᱟᱨ, ᱟᱹᱠᱤᱱᱟᱜ ᱢᱟᱱᱢᱟᱱᱤ ᱟᱹᱫᱤᱵᱟᱹᱥᱤ ᱠᱚ ᱵᱟᱝ ᱠᱚ ᱢᱟᱱᱟᱣ ᱞᱮᱫ ᱠᱷᱟᱹᱛᱤᱨ ᱛᱮ ᱱᱚᱣᱟ ᱨᱮᱭᱟᱜ ᱠᱚ ᱯᱨᱚᱛᱤᱵᱟᱫ ᱞᱮᱫᱟ᱾ ᱟᱨ ᱯᱨᱚᱛᱤᱵᱟᱫ ᱨᱮᱭᱟᱜ ᱱᱮᱛᱨᱤᱛᱛᱚ ᱥᱮ ᱱᱮᱛᱟ ᱞᱮᱠᱟᱛᱮ ᱚᱠᱚᱭ ᱛᱟᱦᱮᱸ ᱠᱟᱱᱟ, ᱱᱚᱣᱟ ᱦᱚᱸ ᱟᱹᱰᱤ ᱟᱸᱴ ᱵᱟᱰᱟᱭ ᱨᱮᱭᱟᱜ ᱞᱟᱹᱠᱛᱤ ᱢᱮᱱᱟᱜᱼᱟ᱾ ᱥᱟᱨᱟᱭᱠᱮᱞᱞᱟ ᱟᱨ ᱥᱟᱨᱠᱷᱟᱣᱟ, ᱱᱚᱣᱟ ᱨᱮ ᱤᱫᱤ ᱠᱟᱛᱮ ᱡᱟᱦᱟᱸ ᱵᱤᱵᱟᱫ ᱛᱟᱦᱮᱸ ᱠᱟᱱ, ᱱᱚᱣᱟ ᱫᱚ ᱟᱹᱫᱤᱵᱟᱹᱥᱤ ᱠᱚ ᱵᱟᱝ ᱠᱚ ᱥᱟᱦᱟᱣ ᱞᱮᱫᱟ᱾ ᱢᱮᱱᱫᱚ ᱟᱹᱫᱤᱵᱟᱹᱥᱤ ᱠᱚ ᱡᱷᱟᱲᱠᱷᱚᱸᱰ ᱠᱷᱚᱱ ᱠᱚ ᱡᱟᱭᱜᱟ ᱠᱚ ᱨᱮᱡ ᱚᱪᱚᱜ ᱠᱟᱱ ᱞᱮᱠᱟ ᱠᱚ ᱵᱩᱡᱷᱟᱹᱣ ᱠᱮᱫᱟ᱾ ᱚᱱᱟ ᱠᱷᱟᱹᱛᱤᱨ ᱛᱮ ᱱᱚᱣᱟ ᱨᱮ ᱟᱱᱫᱳᱞᱚᱱ ᱠᱮᱫᱟ ᱠᱚ᱾ ᱟᱨ ᱱᱚᱣᱟ ᱨᱮᱭᱟᱜ ᱟᱱᱫᱳᱞᱚᱱ ᱨᱮ ᱱᱮᱛᱨᱤᱛᱛᱚᱭ ᱛᱟᱦᱮᱸ ᱠᱟᱱᱟ ᱡᱟᱦᱟᱸ ᱫᱚ ᱡᱚᱭᱯᱟᱞ ᱥᱤᱝ ᱢᱩᱱᱰᱟ᱾ ᱱᱩᱭᱟᱜ ᱱᱮᱛᱨᱤᱛᱛᱚ ᱛᱮᱜᱮ ᱱᱚᱣᱟ ᱡᱷᱟᱲᱠᱷᱚᱸᱰ ᱵᱮᱱᱟᱣ ᱮᱱᱟ, ᱥᱮ ᱵᱟᱝ ᱡᱷᱟᱲᱠᱷᱚᱸᱰ ᱵᱮᱱᱟᱣ ᱨᱮᱭᱟᱜ ᱟᱱᱫᱳᱞᱚᱱ ᱫᱚ ᱩᱱ ᱚᱠᱛᱮ ᱠᱷᱚᱱ ᱜᱮ ᱛᱟᱦᱮᱸ ᱠᱟᱱᱟ᱾ ᱛᱟᱦᱞᱮ ᱪᱮᱫ ᱟᱵᱚ ᱵᱚᱱ ᱢᱮᱱ ᱫᱟᱲᱮᱭᱟᱜᱼᱟ, ᱛᱤᱦᱤᱧ 50-52 ᱵᱚᱪᱷᱚᱨ ᱯᱚᱨᱮ ᱡᱷᱟᱲᱠᱷᱚᱸᱰ ᱵᱚᱱ ᱧᱟᱢ ᱠᱮᱫᱟ? 1947 15 ᱟᱜᱚᱥᱴ ᱨᱮ ᱫᱤᱥᱚᱢ ᱥᱟᱹᱫᱷᱤᱱ ᱮᱱᱟ᱾ ᱩᱱ ᱚᱠᱛᱮ ᱠᱷᱚᱱ ᱜᱮ ᱡᱚᱭᱯᱟᱞ ᱥᱤᱝ ᱢᱩᱱᱰᱟ ᱡᱷᱟᱲᱠᱷᱚᱸᱰ ᱠᱷᱚᱡᱽ ᱟᱹᱜᱩ ᱟᱠᱟᱱᱟᱭ, ᱟᱹᱫᱤᱵᱟᱹᱥᱤ ᱠᱚᱣᱟᱜ ᱢᱤᱫᱴᱮᱱ ᱥᱴᱮᱴ ᱨᱟᱡᱽᱡᱚ ᱯᱚᱱᱚᱛ ᱮ ᱠᱷᱚᱡᱽ ᱟᱹᱜᱩ ᱟᱠᱟᱱᱟ᱾ ᱢᱮᱱᱠᱷᱟᱱ ᱩᱱ ᱚᱠᱛᱮ ᱨᱮ ᱫᱤᱥᱚᱢ ᱨᱮᱭᱟᱜ ᱨᱟᱡᱽᱡᱚ ᱠᱚ ᱦᱟᱹᱴᱤᱧᱚᱜ ᱠᱟᱱ ᱛᱟᱦᱮᱱᱚᱜᱼᱟ, ᱫᱤᱥᱚᱢ ᱨᱮᱭᱟᱜ ᱯᱚᱱᱚᱛ ᱥᱴᱮᱴ ᱠᱚ ᱨᱮᱭᱟᱜ ᱥᱤᱢᱟᱹᱱᱟ ᱦᱟᱹᱴᱤᱧᱚᱜ ᱠᱟᱱ ᱛᱟᱦᱮᱱᱚᱜᱼᱟ᱾ ᱩᱱ ᱚᱠᱛᱮ ᱨᱮ ᱡᱷᱟᱲᱠᱷᱚᱸᱰ ᱵᱟᱝ ᱠᱚ ᱮᱢ ᱞᱮᱱᱟ᱾ ᱩᱱ ᱚᱠᱛᱮ ᱨᱮ ᱢᱮᱱ ᱫᱟᱲᱮᱭᱟᱜᱼᱟ ᱵᱚᱱ, ᱠᱚᱝᱜᱨᱮᱥ ᱥᱚᱨᱠᱟᱨ ᱦᱚᱸᱭ ᱮᱲᱮ ᱟᱠᱟᱫ ᱵᱚᱱᱟ ᱟᱹᱫᱤᱵᱟᱹᱥᱤ ᱠᱚᱫᱚ᱾ ᱟᱨ ᱢᱩᱪᱟᱹᱫ ᱨᱮ 2000 ᱥᱟᱞ ᱨᱮ ᱡᱷᱟᱲᱠᱷᱚᱸᱰ ᱵᱚᱱ ᱧᱟᱢ ᱠᱮᱫᱟ᱾ ᱢᱮᱱᱫᱚ 52 ᱵᱚᱪᱷᱚᱨ ᱯᱚᱨᱮ ᱟᱵᱚ, 52 ᱵᱚᱪᱷᱚᱨ ᱠᱟᱹᱴᱤᱡ ᱢᱟᱹᱴᱤᱡ ᱠᱟᱛᱷᱟ ᱫᱚ ᱵᱟᱝ ᱠᱟᱱᱟ, 52 ᱵᱚᱪᱷᱚᱨ ᱯᱚᱨᱮ ᱟᱵᱚ ᱡᱷᱟᱲᱠᱷᱚᱸᱰ ᱵᱚᱱ ᱧᱟᱢ ᱠᱮᱫᱟ, ᱟᱹᱫᱤᱵᱟᱹᱥᱤᱭᱟᱜ ᱢᱤᱫᱴᱟᱝ ᱥᱴᱮᱴ ᱵᱚᱱ ᱧᱟᱢ ᱠᱮᱫᱟ᱾ ᱟᱨ ᱟᱵᱚᱣᱟᱜ ᱤᱛᱤᱦᱟᱥ ᱦᱚᱸ ᱟᱹᱰᱤ ᱜᱟᱱ ᱠᱚ ᱞᱚᱴᱚᱢ ᱟᱠᱟᱫᱼᱟ ᱱᱚᱝᱠᱟ ᱜᱮ, ᱡᱟᱦᱟᱸ ᱫᱚ ᱟᱵᱚᱣᱟᱜ ᱤᱛᱤᱦᱟᱥ ᱨᱮᱭᱟᱜ ᱯᱚᱛᱚᱵ ᱨᱮ, ᱥᱟᱠᱟᱢ ᱨᱮ ᱵᱟᱝ ᱠᱚ ᱚᱞ ᱟᱠᱟᱫᱼᱟ᱾ ᱡᱷᱟᱲᱠᱷᱚᱸᱰ ᱛᱮᱭᱟᱨ ᱵᱮᱱᱟᱣᱤᱡ ᱡᱚᱭᱯᱟᱞ ᱥᱤᱝ ᱢᱩᱱᱰᱟ, ᱩᱱᱤ ᱱᱚᱣᱟ ᱦᱚᱸᱭ ᱢᱮᱱ ᱟᱠᱟᱫᱼᱟ, ᱡᱟᱦᱟᱸ ᱫᱚ ᱡᱷᱟᱲᱠᱷᱚᱸᱰ ᱨᱮᱱ ᱟᱹᱫᱤᱵᱟᱹᱥᱤ ᱠᱚ ᱤᱫᱤ ᱠᱟᱛᱮ ᱥᱮ ᱡᱷᱟᱲᱠᱷᱚᱸᱰ ᱨᱮᱱ ᱟᱹᱫᱤᱵᱟᱹᱥᱤ ᱠᱚᱣᱟᱜ ᱡᱚᱱᱚᱥᱚᱝᱠᱷᱭᱟ ᱤᱫᱤ ᱠᱟᱛᱮ ᱩᱱ ᱚᱠᱛᱮ ᱨᱮᱱ ᱫᱤᱥᱚᱢ ᱨᱮᱱ ᱠᱚᱝᱜᱨᱮᱥ ᱥᱚᱨᱠᱟᱨ ᱥᱮ ᱵᱟᱝ ᱩᱲᱤᱥᱥᱟ ᱨᱮᱱ ᱠᱚᱝᱜᱨᱮᱥ ᱥᱚᱨᱠᱟᱨ ᱱᱟᱥᱮ ᱦᱚᱸ ᱵᱟᱹᱠᱤᱱ ᱜᱩᱱᱟᱹᱱ ᱪᱤᱱᱛᱟᱹ ᱞᱮᱱᱟ᱾ ᱡᱚᱭᱯᱟᱞ ᱥᱤᱝ ᱢᱩᱱᱰᱟ ᱵᱩᱡᱷᱟᱹᱣ ᱠᱮᱫᱟᱭ ᱡᱮ ᱱᱩᱭ ᱥᱚᱨᱠᱟᱨᱟᱜ ᱟᱥᱟ ᱨᱤᱧ ᱛᱟᱦᱮᱸ ᱞᱮᱱᱠᱷᱟᱱ ᱡᱷᱟᱲᱠᱷᱚᱸᱰ ᱦᱚᱸ ᱵᱟᱭ ᱮᱢᱚᱜᱚᱜᱼᱟ ᱟᱨ ᱡᱷᱟᱲᱠᱷᱚᱸᱰ ᱨᱮᱱ ᱦᱚᱲ ᱠᱚ ᱟᱸᱫᱷᱟ ᱨᱮᱜᱮᱭ ᱫᱚᱦᱚ ᱠᱟᱠᱚᱣᱟ᱾ ᱚᱱᱟᱛᱮ ᱱᱚᱣᱟ ᱟᱱᱫᱳᱞᱚᱱᱮ ᱮᱦᱚᱵ ᱠᱮᱫᱟ ᱟᱨ ᱱᱚᱣᱟ ᱟᱱᱫᱳᱞᱚᱱ ᱞᱟᱹᱜᱤᱫ ᱠᱷᱟᱨᱥᱟᱣᱟ ᱨᱮᱜᱮ ᱡᱟᱣᱨᱟᱜ ᱨᱮᱭᱟᱜ ᱠᱟᱛᱷᱟ ᱛᱟᱦᱮᱸ ᱠᱟᱱᱟ 1 ᱡᱟᱱᱩᱣᱟᱨᱤ ᱦᱤᱞᱳᱜ᱾ ᱟᱨ ᱡᱟᱣᱨᱟ ᱦᱚᱸᱠᱚ ᱡᱟᱣᱨᱟ ᱞᱮᱱᱟ ᱟᱹᱰᱤ ᱥᱟᱸᱜᱮ, 1 ᱞᱟᱠᱷ ᱠᱷᱚᱱ ᱦᱚᱸ ᱰᱷᱮᱨ ᱜᱮ᱾ ᱢᱮᱱᱠᱷᱟᱱ ᱡᱚᱭᱯᱟᱞ ᱥᱤᱝ ᱢᱩᱱᱰᱟ ᱫᱚ ᱪᱟᱞᱟᱜ ᱛᱮᱭ ᱫᱮᱨᱤ ᱟᱠᱟᱱ ᱛᱟᱦᱮᱱᱚᱜᱼᱟ᱾ ᱡᱚᱠᱷᱚᱱ ᱚᱸᱰᱮ ᱢᱮᱥᱤᱱ ᱜᱟᱱ ᱵᱟᱱᱫᱩᱠ ᱛᱮᱠᱚ ᱴᱷᱩ ᱠᱚ, ᱩᱱ ᱚᱠᱛᱮ ᱫᱚ ᱡᱚᱭᱯᱟᱞ ᱥᱤᱝ ᱵᱟᱭ ᱥᱮᱴᱮᱨ ᱟᱠᱟᱱ ᱛᱟᱦᱮᱱᱟ᱾ ᱟᱨᱦᱚᱸ ᱟᱯᱮ ᱥᱟᱱᱟᱢ ᱦᱚᱲ ᱠᱚᱜᱮ ᱵᱟᱰᱟᱭ ᱠᱟᱜ ᱯᱮ, 1 ᱡᱟᱱᱩᱣᱟᱨᱤ 1948 ᱫᱚ ᱟᱹᱫᱤᱵᱟᱹᱥᱤ ᱢᱚᱦᱟᱥᱚᱵᱷᱟ ᱨᱮᱭᱟᱜ ᱵᱮᱱᱟᱨ ᱞᱟᱛᱟᱨ ᱨᱮᱜᱮ ᱱᱚᱣᱟ ᱠᱷᱟᱨᱥᱟᱣᱟ ᱡᱟᱭᱜᱟ ᱨᱮᱜᱮ ᱟᱨ ᱱᱚᱣᱟ ᱠᱷᱟᱨᱥᱟᱣᱟ ᱨᱮᱭᱟᱜ ᱡᱟᱦᱟᱸ ᱦᱟᱹᱴᱤᱭᱟᱹ ᱛᱟᱦᱮᱸ ᱠᱟᱱ, ᱱᱚᱣᱟ ᱦᱟᱹᱴᱤᱭᱟᱹ ᱨᱮᱜᱮ ᱠᱚ ᱡᱟᱨᱣᱟ ᱞᱮᱱᱟ ᱥᱟᱱᱟᱢ ᱟᱹᱫᱤᱵᱟᱹᱥᱤ ᱠᱚ᱾ ᱱᱚᱰᱮ ᱟᱭᱳ ᱦᱚᱲ ᱠᱚ, ᱜᱤᱫᱽᱨᱟᱹ ᱠᱚᱦᱚᱸ, ᱡᱩᱣᱟᱹᱱ ᱠᱚᱦᱚᱸ ᱥᱮᱞᱮᱫ ᱠᱚ ᱛᱟᱦᱮᱸ ᱠᱟᱱᱟ ᱟᱨ ᱵᱟᱵᱟ ᱦᱚᱲ ᱠᱚᱦᱚᱸ᱾ ᱡᱚᱛᱚ ᱦᱚᱲ ᱜᱮ ᱫᱮᱭᱟ ᱨᱮ ᱟᱜ ᱟᱹᱯᱟᱹᱲᱤ ᱛᱟᱦᱮᱸ ᱠᱟᱱ ᱛᱟᱠᱚᱣᱟ᱾ ᱥᱚᱸᱜᱮ ᱛᱮ 3-4 ᱫᱤᱱ ᱫᱷᱟᱹᱵᱤᱡ ᱨᱮᱭᱟᱜ, ᱢᱮᱱᱫᱚ ᱢᱤᱫ ᱥᱚᱯᱛᱟᱦᱚ ᱞᱮᱠᱟᱱᱟᱜ ᱡᱚᱢ ᱧᱩ ᱢᱚᱴᱨᱟ ᱠᱟᱛᱮ ᱠᱚ ᱤᱫᱤ ᱛᱚᱨᱟ ᱞᱮᱫᱟ᱾ ᱤᱫᱤ ᱠᱟᱛᱮ ᱱᱚᱣᱟ ᱠᱷᱟᱨᱥᱟᱣᱟ ᱦᱟᱹᱴᱤᱭᱟᱹ ᱢᱚᱭᱫᱟᱱ ᱨᱮᱜᱮ ᱠᱚ ᱛᱟᱦᱮᱸ ᱠᱟᱱᱟ᱾ ᱱᱚᱣᱟ ᱡᱟᱭᱜᱟ ᱨᱮ ᱥᱮᱴᱮᱨ ᱠᱚ ᱦᱚᱲ ᱠᱚ ᱛᱟᱦᱮᱸ ᱠᱟᱱᱟ ᱪᱚᱠᱨᱚᱫᱷᱚᱨᱯᱩᱨ ᱮᱞᱟᱠᱟ ᱨᱮᱱ, ᱥᱟᱨᱟᱭᱠᱮᱞᱞᱟ, ᱠᱷᱟᱨᱥᱟᱣᱟ ᱟᱨ ᱡᱟᱢᱥᱮᱫᱽᱯᱩᱨ ᱞᱮᱠᱟᱱᱟᱜ ᱡᱟᱭᱜᱟ ᱨᱮᱱ ᱦᱚᱲ ᱠᱚ ᱱᱚᱰᱮ ᱠᱚ ᱦᱮᱡ ᱞᱮᱱᱟ᱾ ᱟᱨᱦᱚᱸ ᱱᱚᱝᱠᱟ ᱦᱚᱸ ᱵᱟᱰᱟᱭ ᱧᱟᱢᱚᱜᱚᱜ ᱠᱟᱱᱟ, ᱡᱟᱦᱟᱸ ᱫᱚ ᱩᱲᱤᱭᱟ ᱨᱮᱱ ᱯᱨᱚᱛᱤᱱᱤᱫᱷᱤᱛᱛᱚ ᱡᱟᱦᱟᱸᱭ ᱛᱟᱦᱮᱸ ᱠᱟᱱᱟ, ᱩᱱᱤ ᱟᱠᱚᱣᱟᱜ ᱡᱟᱦᱟᱸ ᱫᱟᱹᱵᱤ ᱥᱟᱠᱟᱢ ᱛᱟᱦᱮᱸ ᱠᱟᱱᱟ, ᱚᱱᱟ ᱠᱚ ᱡᱚᱢᱟ ᱦᱚᱴᱚ ᱠᱟᱛᱮ ᱠᱚ ᱨᱩᱣᱟᱹᱲ ᱦᱤᱡᱩᱜᱚᱜ ᱠᱟᱱ ᱛᱟᱦᱮᱱᱚᱜᱼᱟ᱾ ᱨᱩᱣᱟᱹᱲ ᱦᱤᱡᱩᱜᱚᱜ ᱚᱠᱛᱮ ᱨᱮᱜᱮ ᱫᱮᱭᱟ ᱥᱮᱡ ᱠᱷᱚᱱ ᱩᱲᱤᱥᱥᱟ ᱨᱮᱱ ᱯᱩᱞᱤᱥ ᱫᱚ ᱟᱱᱫᱷᱟᱫᱷᱩᱱ ᱵᱟᱱᱫᱩᱠ ᱛᱮᱠᱚ ᱯᱷᱟᱭᱟᱨᱤᱝ ᱛᱮᱠᱚ ᱴᱷᱩ ᱛᱮᱠᱚ ᱴᱷᱩ ᱜᱚᱡ ᱞᱮᱫ ᱠᱚᱣᱟ᱾ ᱩᱱ ᱚᱠᱛᱮ ᱨᱮ ᱠᱤᱪᱷᱩ ᱜᱟᱱ ᱨᱤᱯᱳᱨᱴ ᱨᱮ 1000 ᱠᱷᱚᱱ ᱦᱚᱸ ᱰᱷᱮᱨ ᱜᱮ ᱦᱚᱲ ᱠᱚ ᱜᱚᱡ ᱟᱠᱟᱱᱟ, ᱱᱚᱝᱠᱟᱱᱟᱜ ᱨᱤᱯᱳᱨᱴ ᱚᱞ ᱧᱟᱢ ᱟᱠᱟᱱᱟ᱾ ᱢᱮᱱᱠᱷᱟᱱ ᱩᱱ ᱚᱠᱛᱮ ᱨᱮᱭᱟᱜ ᱠᱟᱜᱚᱡᱽ ᱥᱟᱠᱟᱢ ᱠᱚ ᱧᱮᱞ ᱞᱮᱠᱷᱟᱱ ᱵᱟᱰᱟᱭᱚᱜ ᱠᱟᱱᱟ, 30,000 ᱠᱷᱚᱱ ᱦᱚᱸ ᱰᱷᱮᱨ ᱜᱮ ᱟᱹᱫᱤᱵᱟᱹᱥᱤ ᱠᱚᱠᱚ ᱴᱷᱩ ᱜᱚᱡ ᱦᱚᱪᱚ ᱞᱮᱱᱟ᱾ ᱱᱚᱣᱟ ᱫᱚ ᱟᱹᱫᱤᱵᱟᱹᱥᱤ ᱠᱚᱣᱟᱜ ᱢᱤᱫᱴᱟᱝ ᱟᱹᱰᱤ ᱢᱟᱨᱟᱝ ᱫᱩᱠ ᱨᱮᱭᱟᱜ ᱟᱨ ᱟᱹᱰᱤ ᱵᱟᱹᱲᱤᱡ ᱜᱷᱚᱴᱚᱱᱟ ᱠᱟᱱᱟ᱾ ᱚᱱᱟ ᱛᱮᱜᱮ ᱡᱟᱱᱩᱣᱟᱨᱤ 1 ᱛᱟᱹᱨᱤᱠᱷ ᱫᱚ ᱵᱞᱮᱠ ᱰᱮ ᱫᱩᱠ ᱥᱟᱞᱟᱜ ᱛᱮᱵᱚ ᱢᱟᱱᱟᱣ ᱮᱫᱟ᱾ ᱠᱷᱟᱨᱥᱟᱣᱟ ᱜᱩᱞᱤᱠᱟᱸᱰ ᱨᱮᱭᱟᱜ ᱱᱤᱭᱟᱹ ᱠᱟᱹᱦᱱᱤ ᱟᱸᱡᱚᱢ ᱠᱟᱛᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱟᱹᱫᱤᱵᱟᱹᱥᱤ ᱠᱚᱫᱚ ᱟᱹᱰᱤ ᱟᱸᱴ ᱜᱮᱠᱚ ᱮᱲᱮ ᱟᱹᱜᱩ ᱟᱠᱟᱫ ᱠᱚᱣᱟ᱾ ᱵᱨᱤᱴᱤᱥ ᱦᱚᱸᱠᱚ ᱮᱲᱮ ᱟᱠᱟᱫ ᱠᱚᱣᱟ ᱟᱨ ᱫᱤᱥᱚᱢ ᱨᱮᱱ ᱦᱚᱲ ᱦᱚᱸᱠᱚ ᱮᱲᱮ ᱟᱠᱟᱫ ᱠᱚᱣᱟ᱾ ᱫᱤᱥᱚᱢ ᱨᱮᱱ ᱦᱚᱲ ᱠᱚ ᱮᱲᱮ ᱟᱠᱟᱫ ᱠᱚᱣᱟ ᱡᱮ ᱨᱟᱡᱽᱡᱚ ᱠᱚ ᱧᱟᱢ ᱠᱮᱫᱟ ᱯᱟᱧᱡᱟᱵᱤ ᱠᱚ, ᱨᱟᱡᱽᱡᱚ ᱠᱚ ᱧᱟᱢ ᱠᱮᱫᱟ ᱵᱟᱝᱜᱟᱞᱤ ᱠᱚ, ᱨᱟᱡᱽᱡᱚ ᱠᱚ ᱧᱟᱢ ᱠᱮᱫᱟ, ᱥᱴᱮᱴ ᱠᱚ ᱧᱟᱢ ᱠᱮᱫᱟ ᱛᱟᱢᱤᱞ ᱠᱚ, ᱟᱹᱫᱤᱵᱟᱹᱥᱤ ᱠᱚ ᱨᱟᱡᱽᱡᱚ ᱵᱟᱝ ᱠᱚ ᱧᱟᱢ ᱞᱮᱫᱟ, ᱯᱚᱱᱚᱛ ᱵᱟᱝ ᱠᱚ ᱧᱟᱢ ᱞᱮᱫᱟ᱾ 52 ᱵᱚᱪᱷᱚᱨ ᱯᱚᱨᱮ ᱠᱚ ᱧᱟᱢ ᱠᱮᱫᱟ ᱡᱷᱟᱲᱠᱷᱚᱸᱰ᱾ ᱡᱷᱟᱲᱠᱷᱚᱸᱰ ᱢᱤᱫᱴᱮᱱ ᱟᱹᱫᱤᱵᱟᱹᱥᱤ ᱨᱟᱡᱽᱡᱚ ᱠᱚ ᱧᱟᱢ ᱠᱮᱫᱟ 52 ᱵᱚᱪᱷᱚᱨ ᱯᱚᱨᱮ, ᱡᱟᱦᱟᱸ ᱫᱚ ᱱᱚᱣᱟ ᱡᱷᱟᱲᱠᱷᱚᱸᱰ 1947 15 ᱟᱜᱚᱥᱴ ᱦᱤᱞᱳᱜ ᱜᱮ ᱧᱟᱢ ᱨᱮᱭᱟᱜ ᱠᱟᱛᱷᱟ ᱛᱟᱦᱮᱸ ᱠᱟᱱᱟ᱾ ᱢᱮᱱᱠᱷᱟᱱ ᱱᱚᱣᱟ ᱦᱚᱸᱠᱚ ᱮᱲᱮ ᱟᱠᱟᱫ ᱵᱚᱱᱟ᱾ ᱟᱨᱦᱚᱸ ᱠᱚ ᱮᱲᱮ ᱟᱠᱟᱫ ᱵᱚᱱᱟ, ᱡᱟᱦᱟᱸ ᱫᱚ ᱟᱹᱫᱤᱵᱟᱹᱥᱤ ᱠᱚᱣᱟᱜ ᱤᱛᱤᱦᱟᱥ ᱡᱟᱦᱟᱸ ᱢᱮᱱᱟᱜ ᱟᱠᱟᱫᱼᱟ, ᱤᱛᱤᱦᱟᱥ ᱨᱮᱭᱟᱜ ᱥᱟᱠᱟᱢ ᱨᱮ ᱵᱟᱝ ᱠᱚ ᱚᱞ ᱟᱠᱟᱫᱼᱟ ᱤᱪᱪᱷᱟᱹ ᱠᱟᱛᱮ᱾ ᱱᱚᱣᱟ ᱦᱚᱸᱠᱚ ᱮᱲᱮ ᱟᱠᱟᱫ ᱵᱚᱱᱟ᱾ ᱱᱚᱜᱼᱚᱭ ᱵᱟᱨᱭᱟ ᱵᱟᱨᱭᱟ ᱡᱤᱱᱤᱥ ᱢᱟᱨᱟᱝ ᱢᱟᱨᱟᱝᱟᱜ, ᱟᱹᱰᱤ ᱢᱟᱨᱟᱝ ᱢᱟᱨᱟᱝᱟᱜ ᱠᱚ ᱮᱲᱮ ᱟᱠᱟᱫ ᱵᱚᱱᱟ᱾ ᱟᱨ ᱱᱤᱛᱚᱜ ᱠᱚ ᱢᱮᱛᱟ ᱵᱚᱱ ᱠᱟᱱᱟ, "ᱠᱟᱹᱴᱤᱡ ᱡᱟᱹᱛ ᱠᱟᱱᱟ ᱯᱮ᱾" ᱟᱨ ᱱᱤᱛᱚᱜ ᱠᱚ ᱢᱮᱛᱟ ᱵᱚᱱ ᱠᱟᱱᱟ, "ᱟᱯᱮ ᱯᱮ ᱛᱟᱭᱱᱚᱢ ᱜᱮᱭᱟ᱾" ᱟᱨ ᱱᱤᱛᱚᱜ ᱦᱚᱸ ᱟᱵᱚ ᱠᱚ ᱮᱲᱮᱭᱮᱫ ᱵᱚᱱᱟ, ᱥᱟᱨᱱᱟ ᱫᱷᱚᱨᱚᱢ ᱠᱚᱞᱚᱢ ᱠᱳᱰ ᱵᱟᱝ ᱠᱚ ᱮᱢᱟ ᱵᱚᱱ ᱠᱟᱱᱟ᱾ ᱚᱠᱚᱭ ᱠᱚ ᱵᱟᱯᱮ ᱵᱟᱰᱟᱭ ᱠᱟᱱ ᱛᱟᱦᱮᱱᱚᱜ, 1 ᱡᱟᱱᱩᱣᱟᱨᱤ ᱟᱹᱫᱤᱵᱟᱹᱥᱤ ᱠᱚᱫᱚ ᱵᱞᱮᱠ ᱰᱮ ᱠᱚ ᱢᱟᱱᱟᱣ ᱮᱫᱟ, ᱛᱤᱦᱤᱧ ᱠᱷᱟᱨᱥᱟᱣᱟ ᱜᱩᱞᱤᱠᱟᱸᱰ ᱨᱮᱭᱟᱜ ᱠᱟᱹᱦᱱᱤ ᱟᱸᱡᱚᱢ ᱠᱟᱛᱮ ᱯᱮ ᱵᱟᱰᱟᱭ ᱠᱮᱫᱟ, 1 ᱡᱟᱱᱩᱣᱟᱨᱤ ᱫᱚ ᱵᱞᱮᱠ ᱰᱮ ᱠᱟᱱᱟ᱾ ᱫᱤᱥᱚᱢ ᱠᱷᱚᱵᱚᱨ ᱟᱥᱚᱜᱼᱟ, 1 ᱡᱟᱱᱩᱣᱟᱨᱤ ᱫᱚ ᱟᱯᱮ ᱠᱚᱦᱚᱸ ᱵᱞᱮᱠ ᱰᱮ ᱯᱮ ᱢᱟᱱᱟᱣᱟ᱾ ᱫᱤᱥᱚᱢ ᱠᱷᱚᱵᱚᱨᱮ ᱟᱥᱚᱜᱚᱜ ᱠᱟᱱᱟ, ᱠᱷᱟᱨᱥᱟᱣᱟ ᱜᱩᱞᱤᱠᱟᱸᱰ ᱤᱫᱤ ᱠᱟᱛᱮ ᱵᱮᱥ ᱴᱷᱤᱠ, ᱴᱷᱤᱠ ᱴᱷᱟᱠᱟᱜ ᱤᱱᱯᱷᱚᱨᱢᱮᱥᱚᱱᱮ ᱮᱢᱟᱜ ᱯᱮᱭᱟ ᱟᱨᱮ ᱵᱟᱰᱟᱭ ᱦᱚᱪᱚ ᱠᱮᱫ ᱯᱮᱭᱟ᱾ ᱱᱚᱝᱠᱟ ᱜᱮ ᱧᱮᱧᱮᱞ ᱛᱮᱜᱮ ᱛᱟᱦᱮᱱ ᱛᱟᱵᱚᱱ ᱯᱮ ᱫᱤᱥᱚᱢ ᱠᱷᱚᱵᱚᱨ᱾ ᱱᱟᱣᱟ ᱜᱮ ᱠᱷᱟᱱ ᱯᱮ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ, ᱥᱟᱵᱥᱠᱨᱟᱭᱤᱵ ᱠᱟᱜ ᱯᱮ, ᱞᱟᱭᱤᱠ ᱯᱮ, ᱠᱚᱢᱮᱱᱴ ᱯᱮ, ᱵᱞᱮᱠ ᱰᱮ ᱤᱫᱤ ᱠᱟᱛᱮ, 1 ᱡᱟᱱᱩᱣᱟᱨᱤ ᱨᱮᱭᱟᱜ ᱠᱟᱛᱷᱟ ᱤᱫᱤ ᱠᱟᱛᱮ, ᱟᱨ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ᱾ ᱥᱮᱭᱟᱨ ᱠᱟᱛᱮ ᱱᱤᱭᱟᱹ ᱠᱟᱛᱷᱟ ᱯᱟᱥᱱᱟᱣ ᱛᱟᱵᱚᱱ ᱯᱮ᱾